ᱳᱰᱤᱥᱟ, ᱵᱮᱝᱜᱚᱞ, ᱵᱤᱦᱟᱨ, ᱟᱥᱟᱢ, नेपाल, बांग्लादेश और अब्रॉड से भी आए हुए सभी भाइयों, बहनों को और मीडिया के सभी बंधुओं को मैं मेरी तरफ से जोहार, नमस्कार। क्योंकि ये संथाली का त्योहार है, मैं इसी कम्युनिटी से बिलोंग करती हूँ, स्पेशली इसीलिए ही वो मनाते हैं, इसीलिए मैं संथाली में बोलना ही ये श्रेय मैं मानती हूँ। थोड़ा मीडिया के बंधुओं को परेशानी तो होगा, लेकिन मीडिया के बंधुओं को भी मैं कहना चाहूंगी, ये ट्राइबल डोमिनेटेड स्टेट है और संथाल ट्राइबलों में संथाल की जो पॉपुलेशन बहुत ज्यादा है। मुझे लगता है ट्राइबल ये संथालों का अपना स्क्रिप्ट है, अपना स्कूल है, कॉलेजेस है, यूनिवर्सिटी है। मुझे लगता है ये उनको भी थोड़ा डेवलप करने की जरूरत है। ᱵᱚᱭᱦᱟ ᱟᱨ ᱵᱩᱦᱤᱱ ᱠᱚ, ᱱᱚᱣᱟ ᱠᱩᱢᱩᱴ ᱨᱤᱱ ᱢᱟᱬᱛᱮ, ᱥᱩᱛᱨᱮᱛ, ᱯᱟᱨᱥᱮᱛ ᱟᱨ ᱥᱚᱦᱮᱫ ᱠᱚ, ᱟᱨ ᱥᱟᱺᱜᱤᱧ ᱥᱟᱺᱜᱤᱧ ᱠᱷᱚᱱ ᱦᱮᱡ ᱟᱠᱟᱱ, ᱥᱟᱺᱜᱤᱧ ᱯᱚᱱᱚᱛ ᱠᱷᱚᱱ ᱠᱚ ᱦᱮᱡ ᱟᱠᱟᱱ, ᱵᱤᱦᱟᱨ, ᱵᱟᱝᱜᱟᱞ, ᱟᱥᱟᱢ, ᱟᱨ ᱵᱟᱝ ᱥᱟᱺᱜᱤᱧ ᱯᱚᱱᱚᱛ ᱠᱷᱚᱱ ᱦᱮᱡ ᱟᱠᱟᱱ ᱡᱮᱛᱮ ᱵᱚᱭᱦᱟ ᱟᱨ ᱵᱩᱦᱤᱱ ᱠᱚ ᱤᱧ ᱯᱟᱥᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱛᱮᱦᱮᱧ 16 ᱥᱮᱨᱢᱟ ᱱᱚᱣᱟ ᱠᱩᱱᱟᱹᱢᱤ ᱢᱟᱦᱟ ᱵᱚᱱ ᱢᱟᱱᱟᱣᱮᱫᱼᱟ᱾ ᱥᱟᱨᱦᱟᱣ ᱠᱚᱣᱟᱹᱧ ᱠᱩᱢᱩᱴ ᱨᱤᱱ ᱵᱚᱭᱦᱟ ᱠᱚ᱾ ᱟᱵᱚ ᱡᱮᱛᱮ ᱵᱚᱱ ᱵᱟᱰᱟᱭᱟ ᱡᱮ ᱞᱩᱜᱩᱵᱩᱨᱩ ᱜᱷᱟᱱᱴᱟ ᱵᱟᱲᱤ ᱥᱮᱫᱟᱭ ᱢᱟ ᱵᱤᱨ ᱵᱩᱨᱩ ᱛᱮ ᱮᱴᱮᱫ ᱞᱮᱱᱟ ᱱᱚᱣᱟ ᱚᱛ, ᱱᱚᱣᱟ ᱫᱷᱟᱹᱨᱛᱤ᱾ ᱞᱩᱜᱩᱵᱩᱨᱩ ᱜᱷᱟᱱᱴᱟ ᱵᱟᱲᱤ ᱧᱩᱛᱩᱢ ᱵᱚᱱ ᱟᱸᱡᱚᱢ ᱞᱮᱜᱼᱟ᱾ ᱥᱮᱫᱟᱭ ᱵᱚᱸᱜᱟ ᱵᱩᱨᱩ, ᱟᱵᱚᱨᱮᱱ ᱦᱟᱯᱲᱟᱢ ᱠᱚᱴᱷᱮᱱ ᱵᱚᱱ ᱟᱸᱡᱚᱢ ᱞᱮᱜᱼᱟ, ᱵᱚᱸᱜᱟ ᱵᱩᱨᱩ ᱠᱚᱫᱚ ᱞᱩᱜᱩᱵᱩᱨᱩ ᱜᱷᱟᱱᱴᱟ ᱵᱟᱲᱤ ᱨᱮ ᱢᱮᱱᱟᱜ ᱠᱚᱣᱟ᱾ ᱟᱨ ᱜᱤᱫᱽᱨᱟᱹ ᱡᱚᱦᱚᱜ ᱟᱞᱮᱨᱤᱱ ᱜᱚᱲᱚᱢ ᱟᱭᱳ, ᱜᱚᱲᱚᱢ ᱵᱟᱵᱟ ᱠᱚ ᱟᱞᱮ ᱛᱤᱱ ᱡᱚᱦᱚᱜ ᱞᱮ ᱠᱩᱞᱤ ᱠᱚᱣᱟ, ᱟᱫᱚ ᱠᱚ ᱢᱮᱱᱟ, ᱢᱮᱛᱟᱜ ᱠᱚᱣᱟ, ᱠᱩᱞᱤ ᱠᱚᱣᱟᱞᱮ, "ᱫᱟᱜ ᱫᱚ ᱚᱠᱟ ᱠᱷᱚᱱ ᱦᱤᱡᱩᱜ ᱠᱟᱱᱟ?" ᱩᱱᱠᱩ ᱠᱚ ᱢᱮᱱᱟ, "ᱜᱷᱟᱱᱴᱟ ᱵᱟᱲᱤ, ᱞᱩᱜᱩ ᱵᱩᱨᱩ ᱠᱷᱚᱱᱟᱜ ᱦᱤᱡᱩᱜ ᱠᱟᱱᱟ᱾" ᱚᱠᱚᱭ ᱵᱟᱲᱟᱭᱟ ᱡᱮ ᱫᱟᱜ ᱫᱚ ᱵᱩᱨᱩ ᱨᱮᱜᱮ ᱛᱟᱹᱠᱤᱡᱚᱜᱼᱟ, ᱨᱤᱢᱤᱞ, ᱟᱨ ᱚᱸᱰᱮ ᱠᱷᱚᱱᱮ ᱫᱟᱜᱟ᱾ ᱛᱤᱱ ᱡᱚᱦᱚᱜ ᱢᱤᱫ ᱵᱟᱨ ᱦᱟᱴᱮ ᱫᱟᱜᱟ, ᱤᱱᱟᱹ ᱠᱷᱟᱱ ᱜᱤᱫᱽᱨᱟᱹ ᱠᱚᱞᱮ ᱥᱮᱨᱮᱧᱟᱵᱚ, ᱟᱵᱚ ᱦᱚᱸ ᱱᱮᱛᱟᱨ ᱦᱚᱸ ᱯᱟᱞᱮ ᱜᱤᱫᱽᱨᱟᱹ ᱠᱚ ᱚᱱᱟ ᱥᱮᱨᱮᱧ ᱠᱚ ᱥᱮᱨᱮᱧᱮᱫ ᱜᱮᱭᱟ, "ᱫᱩ ᱫᱟᱜ, ᱫᱩ ᱫᱟᱜ, ᱜᱷᱟᱱᱴᱟ ᱵᱟᱲᱤ, ᱞᱩᱜᱩ ᱵᱩᱨᱩ ᱛᱮ, ᱫᱮᱞᱟ ᱥᱤᱛᱩᱝ, ᱫᱮᱞᱟ ᱥᱤᱛᱩᱝ ᱟᱞᱮ ᱟᱹᱛᱩ ᱛᱮ᱾" ᱪᱮᱠᱟᱛᱮ ᱮᱱᱮᱡ ᱡᱚᱝ ᱞᱟᱹᱜᱤᱫ ᱩᱱᱠᱩ ᱜᱤᱫᱽᱨᱟᱹ ᱢᱟᱠᱚ ᱵᱟᱠᱚ ᱧᱟᱢᱟ ᱴᱷᱟᱶ᱾ ᱜᱚᱴᱟ ᱥᱤᱧ ᱜᱚᱴᱟ ᱧᱤᱫᱟᱹᱭ ᱫᱟᱜ ᱠᱷᱟᱱ ᱫᱚ ᱚᱠᱟ ᱨᱮᱠᱚ ᱮᱱᱮᱡ ᱡᱚᱝᱟ? ᱚᱱᱟ ᱢᱮᱱᱛᱮ ᱟᱫᱚ ᱫᱟᱜ ᱫᱚᱭ ᱛᱷᱤᱨᱟ ᱪᱮ ᱵᱟᱭ ᱛᱷᱤᱨᱟ, ᱛᱚᱵᱮ ᱱᱚᱣᱟ ᱥᱮᱨᱮᱧ ᱱᱤᱛᱚᱜ ᱦᱚᱸ ᱜᱤᱫᱽᱨᱟᱹ ᱠᱚᱣᱟᱜ ᱢᱚᱪᱟ ᱨᱮ ᱢᱮᱱᱟᱜᱼᱟ, "ᱫᱩ ᱫᱟᱜ, ᱫᱩ ᱫᱟᱜ, ᱜᱷᱟᱱᱴᱟ ᱵᱟᱲᱤ ᱞᱩᱜᱩ ᱵᱩᱨᱩ ᱛᱮ, ᱫᱮᱞᱟ ᱥᱤᱛᱩᱝ, ᱫᱮᱞᱟ ᱥᱤᱛᱩᱝ ᱟᱞᱮ ᱟᱹᱛᱩ ᱛᱮ᱾" ᱡᱮᱛᱮ ᱵᱚᱱ ᱧᱮᱞᱮᱜᱼᱟ, ᱡᱮᱛᱮ ᱵᱚᱱ ᱵᱟᱲᱟᱭᱟ, ᱱᱚᱣᱟ ᱫᱚ ᱵᱚᱸᱜᱟ ᱵᱩᱨᱩ ᱛᱷᱟᱱ ᱠᱟᱱᱟ᱾ ᱛᱤᱱ ᱡᱚᱦᱚᱜ ᱠᱷᱚᱱ, ᱛᱤᱥ ᱠᱷᱚᱱ ᱪᱚᱝ, ᱚᱠᱟ ᱦᱤᱞᱳᱜ ᱠᱷᱚᱱ ᱫᱷᱟᱹᱨᱛᱤ ᱚᱯᱮᱞ ᱞᱮᱱᱟ, ᱯᱟᱞᱮ ᱠᱷᱟᱱ ᱥᱮᱫᱟᱭ ᱵᱚᱱ ᱢᱮᱱᱟ, ᱱᱚᱣᱟ ᱫᱷᱟᱹᱨᱛᱤ ᱫᱚ ᱥᱮᱸᱜᱮᱞ ᱞᱮᱠᱟ ᱛᱟᱦᱮᱸ ᱠᱟᱱᱟ, ᱵᱟᱹᱭ ᱵᱟᱹᱭ ᱛᱮ ᱫᱟᱜ ᱞᱮᱠᱟ ᱚᱱᱟ ᱫᱚ ᱛᱚᱨᱟᱣ ᱮᱱᱟ᱾ ᱚᱱᱟ ᱢᱮᱱᱛᱮ ᱫᱟᱜ ᱦᱚᱸ ᱵᱟᱹᱭ ᱵᱟᱹᱭ ᱛᱮ ᱰᱷᱚᱰᱟ ᱰᱷᱤᱯᱟᱹ ᱥᱮᱫ, ᱫᱚᱨᱭᱟ ᱥᱮᱫ ᱪᱟᱞᱟᱣ ᱮᱱᱟ᱾ ᱮᱱ ᱨᱮᱦᱚᱸ ᱱᱚᱣᱟ ᱫᱷᱟᱹᱨᱛᱤ ᱫᱚ ᱱᱟᱥᱮ ᱞᱤᱵᱤᱨ ᱞᱤᱵᱤᱨ ᱜᱮ ᱛᱟᱦᱮᱸ ᱠᱟᱱᱟ᱾ ᱚᱱᱟ ᱢᱮᱱᱛᱮ ᱱᱚᱣᱟ ᱪᱟᱹᱴᱟᱹᱱᱤ ᱨᱮ ᱱᱤᱛᱚᱜ ᱦᱚᱸ ᱵᱚᱱ ᱧᱮᱞᱟ ᱡᱮ ᱟᱵᱚᱨᱮᱱ ᱥᱮᱫᱟᱭ ᱦᱚᱲ ᱠᱚ, ᱥᱮᱫᱟᱭ ᱦᱟᱯᱲᱟᱢ ᱠᱚ ᱫᱩᱲᱩᱵ ᱞᱮᱱᱟ, ᱫᱩᱲᱩᱵ ᱪᱤᱠᱷᱱᱟᱹ ᱠᱚᱦᱚᱸ ᱢᱮᱱᱟᱜ ᱜᱮᱭᱟ᱾ ᱟᱨ ᱯᱟᱹᱴᱭᱟᱹ ᱠᱚᱠᱚ ᱟᱴᱮᱫ ᱞᱮᱜᱼᱟ, ᱯᱟᱹᱴᱭᱟᱹ ᱪᱤᱱᱦᱟᱹ ᱦᱚᱸ ᱢᱮᱱᱟᱜ ᱜᱮᱭᱟ᱾ ᱢᱮᱱᱟᱠᱚ 12 ᱥᱮᱨᱢᱟ ᱥᱤᱧ ᱧᱤᱫᱟᱹ ᱠᱚ ᱫᱩᱲᱩᱵ ᱞᱮᱱᱟ᱾ ᱪᱮᱠᱟᱛᱮ ᱢᱟᱹᱱᱢᱤ ᱦᱚᱯᱚᱱ ᱵᱚᱱ ᱚᱠᱟ ᱨᱟᱭᱨᱤᱛ ᱛᱮᱵᱚᱱ ᱪᱟᱞᱟᱜᱼᱟ, ᱪᱮᱫ ᱞᱮᱠᱟ ᱨᱮᱵᱚᱱ ᱵᱚᱸᱜᱟ ᱵᱩᱨᱩᱜᱼᱟ, ᱪᱮᱫ ᱞᱮᱠᱟ ᱨᱮᱵᱚᱱ ᱟᱹᱯᱟᱹᱥᱩᱞᱟ, ᱚᱠᱟ ᱨᱟᱭᱨᱤᱛ ᱛᱮᱵᱚᱱ ᱛᱟᱲᱟᱢ ᱞᱮᱱᱠᱷᱟᱱ ᱵᱮᱵᱟᱹᱲᱤᱡ ᱵᱟᱭ ᱦᱩᱭᱩᱜᱼᱟ, ᱟᱵᱚ ᱪᱮᱛᱟᱱ ᱨᱮ ᱟᱵᱚ ᱵᱟᱵᱚ ᱠᱷᱟᱹᱯᱟᱹᱨᱤᱭᱟᱹᱣᱟ ᱟᱨ ᱱᱟᱯᱟᱭ ᱛᱮᱵᱚᱱ ᱛᱟᱦᱮᱱᱟ, ᱱᱟᱭ ᱵᱟᱲᱮ ᱱᱟᱯᱟᱭ ᱵᱟᱲᱮ ᱵᱚᱱ ᱛᱟᱦᱮᱱᱟ᱾ ᱟᱨ ᱡᱟᱦᱟᱱᱟᱜ ᱡᱚᱢᱟᱜ ᱧᱩ ᱠᱚ, ᱚᱱᱮ ᱢᱩᱨᱩᱫ ᱵᱟᱦᱟ, ᱤᱪᱟᱹᱜ ᱵᱟᱦᱟ ᱞᱮᱠᱟ ᱵᱚᱱ ᱪᱮᱯᱮᱡ ᱦᱟᱹᱴᱤᱧᱟ, ᱮᱱ ᱨᱮᱦᱚᱸ ᱵᱟᱵᱚᱱ ᱱᱮᱭᱟᱣ ᱱᱤᱯᱥᱟᱹᱜᱼᱟ᱾ ᱢᱮᱱᱟᱠᱚ, ᱱᱚᱣᱟ ᱞᱮᱠᱟᱱ ᱫᱚᱨᱵᱟᱨ ᱪᱟᱹᱴᱟᱹᱱᱤ ᱟᱹᱰᱤ ᱜᱟᱱ ᱜᱮ ᱛᱟᱦᱮᱸ ᱠᱟᱱᱟ᱾ ᱚᱠᱟᱨᱮ ᱯᱮᱴᱮᱨ ᱵᱟᱲᱮ ᱛᱟᱦᱮᱸ ᱠᱟᱱᱟ, ᱚᱸᱰᱮ ᱦᱚᱸ ᱫᱚᱨᱵᱟᱨ ᱪᱟᱹᱴᱟᱹᱱᱤ ᱢᱮᱱᱟᱜ᱾ ᱯᱮᱴᱮᱨ ᱵᱟᱲᱮ ᱵᱩᱴᱟᱹ ᱨᱮᱫᱚ ᱠᱟᱛᱷᱟ ᱯᱮᱴᱮᱨᱮᱱᱟ᱾ ᱠᱷᱚᱫᱮ ᱢᱟᱛᱠᱚᱢ ᱵᱩᱴᱟᱹ ᱨᱮ ᱡᱟᱦᱟᱸ ᱪᱟᱹᱴᱟᱹᱱᱤ ᱛᱟᱦᱮᱸ ᱠᱟᱱᱟ, ᱠᱟᱛᱷᱟ ᱠᱷᱚᱫᱮᱭᱮᱱᱟ᱾ ᱚᱠᱟᱨᱮ ᱮᱲᱮ ᱟᱛᱱᱟᱜ ᱛᱟᱦᱮᱸᱭᱮᱱᱟ, ᱠᱟᱛᱷᱟ ᱮᱲᱮᱭᱮᱱᱟ᱾ ᱚᱠᱟᱨᱮ ᱞᱮᱯᱮᱴ ᱤᱛᱤᱨᱤᱞ ᱛᱟᱦᱮᱸᱭᱮᱱᱟ, ᱠᱟᱛᱷᱟ ᱞᱮᱯᱮᱴ ᱮᱱᱟ᱾ ᱛᱚᱵᱮ ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱠᱟᱛᱷᱟ ᱥᱟᱹᱨᱤᱭᱮᱱᱟ᱾ ᱚᱱᱟ ᱛᱮᱜᱮ ᱱᱤᱛᱚᱜ ᱦᱚᱸ ᱥᱟᱹᱨᱤ ᱥᱟᱨᱡᱚᱢ ᱵᱩᱴᱟᱹ, ᱟᱹᱛᱩ ᱟᱹᱛᱩ ᱨᱮ ᱡᱟᱦᱟᱸ ᱥᱟᱹᱨᱤ ᱥᱟᱨᱡᱚᱢ ᱫᱟᱨᱮ ᱢᱮᱱᱟᱜᱼᱟ, ᱟᱵᱚ ᱵᱚᱱ ᱚᱸᱰᱮ ᱵᱚᱱ ᱜᱟᱲ ᱵᱚᱱ ᱵᱮᱨᱮᱫ ᱟᱠᱟᱫ, ᱡᱟᱦᱮᱨ ᱜᱟᱲ ᱵᱚᱱ ᱵᱮᱨᱮᱫ ᱟᱠᱟᱫ, ᱵᱚᱸᱜᱟ ᱵᱩᱨᱩ ᱚᱸᱰᱮ ᱵᱚᱱ ᱥᱮᱵᱟᱭᱮᱫ ᱠᱚᱣᱟ᱾ ᱟᱨ ᱚᱸᱰᱮ ᱠᱟᱛᱷᱟ, ᱥᱚᱛ ᱠᱟᱛᱷᱟ, ᱟᱵᱚ ᱫᱚ ᱛᱟᱵᱚ, ᱟᱵᱚᱣᱟᱜ ᱫᱚ ᱱᱤᱡᱮᱨᱟᱜ ᱫᱚ ᱚᱠᱟᱭ ᱵᱚᱸᱜᱟ ᱵᱮᱱᱟᱣ ᱵᱟᱵᱚᱱ ᱵᱚᱸᱜᱟ, ᱟᱵᱚ ᱫᱚ ᱫᱷᱤᱨᱤ ᱜᱮ, ᱫᱟᱨᱮ ᱜᱮ, ᱚᱛ ᱜᱮ, ᱥᱮᱨᱢᱟ ᱜᱮ, ᱫᱷᱚᱨᱚᱢ ᱜᱮ ᱵᱚᱱ ᱵᱚᱸᱜᱟ ᱟᱠᱚ ᱠᱟᱱᱟ᱾ ᱟᱨ ᱥᱚᱛ ᱛᱮᱜᱮ ᱵᱚᱱ ᱪᱟᱞᱟᱣ ᱟᱠᱟᱱᱟ᱾ ᱛᱚᱵᱮ ᱩᱱ ᱡᱚᱦᱚᱜ ᱠᱚ ᱥᱮᱨᱮᱧ, ᱥᱮᱫᱟᱭ ᱟᱞᱮ ᱵᱟᱵᱟᱭ ᱥᱮᱨᱮᱧᱟ ᱡᱮ ᱞᱩᱜᱩ ᱵᱩᱨᱩ ᱫᱚ ᱥᱮᱫᱟᱭ ᱠᱷᱚᱱ ᱜᱮ, ᱜᱤᱫᱽᱨᱟᱹ ᱠᱷᱚᱱ, ᱛᱚᱵᱮ ᱞᱩᱜᱩ ᱵᱩᱨᱩ ᱡᱮᱦᱮᱛᱩ ᱱᱚᱰᱮ ᱥᱮᱫᱟᱭ ᱞᱮᱠᱟ ᱱᱚᱝᱠᱟ ᱜᱟᱹᱰᱤ ᱢᱚᱴᱚᱨ ᱵᱟᱭ ᱛᱟᱦᱮᱸ ᱠᱟᱱᱟ, ᱦᱚᱨ ᱵᱟᱭ ᱛᱟᱦᱮᱸ ᱠᱟᱱᱟ, ᱵᱩᱨᱩ ᱜᱟᱡᱟᱲ ᱛᱮ ᱮᱥᱮᱫ ᱞᱮᱱᱟ, ᱛᱚᱵᱮ ᱱᱩᱱᱟᱹᱜ ᱵᱷᱳᱨ ᱵᱟᱵᱚ ᱥᱮᱴᱮᱨ ᱞᱮᱱᱟ᱾ ᱱᱚᱰᱮᱱ ᱠᱚ ᱵᱚᱭᱦᱟ ᱠᱚᱦᱚᱸ ᱡᱮ ᱩᱱᱟᱹᱜ ᱵᱷᱳᱨ ᱫᱚ ᱵᱟᱠᱚ ᱩᱭᱦᱟᱹᱨᱟᱱᱟ ᱡᱮ ᱟᱞᱮ ᱫᱚ ᱱᱩᱱᱟᱹᱝ ᱜᱚᱢᱦᱮᱲ ᱡᱟᱭᱜᱟ ᱨᱮ, ᱱᱩᱱᱟᱹᱝ ᱱᱟᱯᱟᱭ ᱡᱟᱭᱜᱟ ᱨᱮ ᱢᱮᱱᱟᱜ ᱞᱮ ᱟᱨ ᱱᱚᱝᱠᱟ ᱰᱮᱵᱷᱞᱚᱯ ᱦᱩᱭ ᱫᱟᱲᱮᱭᱟᱜᱼᱟ᱾ ᱟᱵᱚ ᱫᱚ ᱟᱹᱫᱤᱢ ᱡᱟᱹᱛᱤ ᱠᱟᱱᱟ ᱵᱚᱱ, ᱟᱹᱫᱤᱢ ᱨᱤᱱ ᱦᱚᱲ ᱠᱟᱱᱟ ᱵᱚᱱ, ᱮᱛᱚᱦᱚᱵ ᱨᱤᱱ ᱦᱚᱲ ᱠᱟᱱᱟ ᱵᱚᱱ᱾ ᱩᱭᱦᱟᱹᱨᱚᱜ ᱢᱮ ᱟᱹᱫᱤᱢ ᱡᱟᱹᱛᱤ, ᱩᱭᱦᱟᱹᱨᱚᱜ ᱢᱮ ᱢᱟᱥᱮ, ᱢᱟᱲᱟᱝ ᱦᱚᱲᱮᱢ ᱛᱟᱭᱚᱢ ᱟᱠᱟᱱ, ᱮᱱᱦᱚᱸᱢ ᱦᱟᱹᱯᱤ ᱟᱠᱟᱱ᱾ ᱢᱟᱲᱟᱝ ᱦᱚᱲ ᱵᱚ ᱛᱟᱭᱚᱢ ᱟᱠᱟᱱᱟ᱾ ᱥᱮᱫᱟᱭ ᱵᱟᱵᱟᱭ ᱥᱮᱨᱮᱧᱟ, ᱫᱟᱜ ᱴᱷᱤᱞᱤ ᱫᱤᱯᱤᱞ ᱠᱟᱛᱮ, ᱵᱤᱫᱩ ᱪᱟᱸᱫᱟᱱ ᱦᱚᱸ ᱱᱚᱰᱮ ᱜᱮ ᱢᱮᱱᱟᱜ ᱠᱚᱣᱟ, ᱫᱟᱜ ᱴᱷᱤᱞᱤ ᱫᱤᱯᱤᱞ ᱠᱟᱛᱮ ᱪᱟᱸᱫᱟᱱ ᱪᱮᱫ ᱮᱢ ᱛᱤᱸᱜᱩ ᱟᱠᱟᱱ? ᱞᱩᱜᱩ ᱵᱩᱨᱩ ᱨᱮ ᱵᱤᱫᱩ ᱵᱟᱱᱟᱢᱮ ᱨᱩᱭᱟ, ᱚᱱᱟᱧ ᱟᱛᱮᱧ ᱟᱠᱟᱫ, ᱫᱟᱭᱟ ᱜᱤᱧ ᱟᱸᱡᱚᱢ ᱩᱯᱟᱹᱞ ᱱᱚᱛᱮ ᱢᱮᱫ ᱫᱟᱜ ᱡᱚᱨᱚᱜ᱾ ᱞᱩᱜᱩ ᱵᱩᱨᱩ ᱫᱚ ᱟᱹᱰᱤ ᱧᱩᱛᱩᱢᱟᱱ ᱡᱟᱭᱜᱟ ᱠᱟᱱᱟ, ᱡᱟᱦᱟᱸ ᱨᱮ ᱵᱚᱸᱜᱟ ᱵᱩᱨᱩ ᱥᱤᱧ ᱧᱤᱫᱟᱹ 12 ᱥᱮᱨᱢᱟ ᱠᱚ ᱱᱤᱛᱚᱜ ᱦᱚᱸ ᱵᱚᱱ ᱥᱤᱛᱟᱹ ᱱᱟᱞᱟ, ᱫᱤᱨᱜᱚᱲ ᱪᱟᱹᱴᱟᱹᱱᱤ, ᱵᱟᱦᱟ ᱫᱟᱨᱦᱟ ᱱᱤᱛᱚᱜ ᱦᱚᱸ ᱢᱮᱱᱟᱜ ᱜᱮᱭᱟ ᱟᱨ ᱱᱤᱛᱚᱜ ᱦᱚᱸ ᱱᱤᱨᱚᱲ ᱜᱮ ᱢᱮᱱᱟᱜᱼᱟ᱾ ᱱᱚᱰᱮ ᱠᱷᱚᱱ ᱵᱚᱸᱜᱟ ᱵᱩᱨᱩ ᱠᱟᱛᱮ ᱟᱵᱚ ᱦᱚᱲ ᱦᱚᱯᱚᱱᱟᱜ ᱢᱚᱱᱮ ᱥᱮᱫᱟᱭ ᱫᱚ ᱟᱹᱰᱤ ᱜᱟᱱ ᱢᱟᱱᱟᱣ ᱵᱟᱛᱟᱣ ᱛᱟᱦᱮᱸ ᱠᱟᱱᱟ᱾ ᱦᱚᱲ ᱵᱚᱱ ᱢᱟᱱᱟᱣ ᱵᱟᱛᱟᱣ, ᱢᱟᱹᱡᱷᱤ ᱱᱟᱭᱠᱮ ᱡᱟᱦᱟᱸᱭ ᱵᱚᱱ ᱵᱟᱪᱷᱚᱱ ᱠᱮᱫᱮᱭᱟ, ᱩᱱᱤᱭᱟᱜ ᱠᱟᱛᱷᱟ ᱛᱮᱵᱚᱱ ᱪᱟᱞᱟᱜ, ᱢᱟᱱᱟᱣ ᱵᱟᱛᱟᱣ᱾ ᱪᱮᱠᱟᱛᱮ? ᱩᱱᱤ ᱵᱚᱸᱜᱟ ᱵᱩᱨᱩ ᱥᱟᱞᱟᱜ ᱮ ᱜᱟᱯᱟᱞ ᱢᱟᱨᱟᱣ ᱠᱟᱱᱟ᱾ ᱛᱚᱵᱮ ᱢᱟᱱᱟᱢᱟᱹᱱᱛᱤ ᱵᱟᱝᱛᱮ ᱛᱟᱞᱟᱨᱮ ᱟᱹᱰᱤ ᱜᱟᱱ ᱜᱮ ᱱᱚᱝᱠᱟ ᱨᱮᱸᱜᱮᱡ ᱨᱟᱵᱟᱝ ᱦᱩᱭᱮᱱᱟ, ᱟᱹᱰᱤ ᱜᱟᱱ ᱜᱮ ᱟᱠᱟᱞ ᱦᱩᱭᱮᱱᱟ, ᱫᱟᱨᱮ ᱫᱟᱨᱮ ᱠᱚ ᱞᱚᱭᱮᱱᱟ᱾ ᱩᱱ ᱡᱚᱦᱚᱜ ᱱᱮᱛᱟᱨ ᱦᱚᱸ ᱰᱟᱦᱟᱨ ᱥᱮᱨᱮᱧ ᱨᱮᱠᱚ ᱥᱮᱨᱮᱧᱟᱠᱚ, ᱯᱟᱞᱮ ᱡᱮᱛᱮ ᱦᱚᱲ ᱵᱚᱱ ᱵᱟᱲᱟᱭ, ᱮᱛᱚᱦᱚᱵ ᱨᱮ ᱰᱟᱦᱟᱨ ᱮᱱᱮᱡ ᱟᱠᱷᱲᱟᱭ ᱞᱮᱵᱮᱫ ᱠᱮᱫ ᱠᱷᱟᱱ ᱜᱮ ᱥᱮᱨᱮᱧᱟ, "ᱤᱪᱟᱹᱜ ᱯᱷᱤᱲ ᱤᱪᱟᱹᱜ ᱫᱟᱫᱟ ᱞᱚᱜ ᱠᱟᱱ, ᱞᱚᱜ ᱠᱟᱱ, ᱡᱟᱹᱱᱩᱢ ᱯᱷᱤᱲ ᱡᱟᱹᱱᱩᱢ ᱫᱟᱫᱟ ᱞᱚᱜ ᱠᱟᱱ, ᱫᱮᱥ ᱫᱟᱫᱟ ᱫᱤᱥᱚᱢ ᱫᱟᱫᱟ ᱞᱚᱜ ᱠᱟᱱ, ᱥᱮᱨᱢᱟ ᱨᱮ ᱦᱮᱸᱫᱮᱨ ᱞᱤᱵᱤᱱ ᱞᱚᱜ ᱠᱟᱱ, ᱫᱮᱞᱟ ᱫᱟᱫᱟ ᱨᱟᱡᱟ ᱫᱚᱨᱵᱟᱨ᱾" ᱛᱚᱵᱮ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚᱣᱟᱜ ᱢᱟᱱᱟᱢᱟᱹᱱᱛᱤ, ᱢᱟᱱᱟᱢᱟᱹᱱᱛᱤ ᱵᱟᱝᱛᱮ ᱵᱚᱸᱜᱟ ᱵᱩᱨᱩ ᱠᱚᱦᱚᱸ ᱚᱱᱠᱟ ᱥᱮᱵᱟ ᱫᱮᱵᱟ ᱨᱤᱦᱤᱲ ᱥᱟᱺᱦᱤᱡ ᱵᱟᱝᱛᱮ, ᱪᱮᱠᱟᱛᱮ ᱟᱵᱚᱣᱟᱜ ᱦᱚᱲᱢᱚ ᱫᱚ ᱱᱚᱣᱟ ᱢᱟ, ᱱᱚᱣᱟ ᱦᱚᱲᱢᱚ ᱢᱟ ᱦᱚᱭ ᱡᱤᱵᱚᱱ ᱦᱟᱥᱟ, ᱦᱚᱲᱢᱚ ᱦᱟᱥᱟ ᱨᱮ ᱢᱮᱥᱟᱜᱼᱟ, ᱦᱚᱭ ᱡᱤᱵᱚᱱ ᱦᱚᱭ ᱨᱮ ᱢᱮᱥᱟᱜᱼᱟ᱾ ᱛᱚᱵᱮ ᱚᱠᱟ ᱫᱟᱲᱮ ᱛᱮᱵᱚ ᱫᱟᱬᱟᱱ ᱠᱟᱱᱟ? ᱵᱚᱸᱜᱟ ᱫᱟᱲᱮ ᱛᱮᱵᱚ ᱫᱟᱬᱟᱱ ᱠᱟᱱᱟ᱾ ᱛᱚᱵᱮ ᱩᱱᱤ ᱜᱮ ᱵᱟᱵᱚ ᱥᱮᱵᱟᱭᱮ ᱠᱟᱱᱟ᱾ ᱥᱮᱫᱟᱭ ᱚᱱᱟ ᱠᱷᱟᱹᱛᱤᱨ ᱞᱟᱜᱽᱬᱮ ᱥᱮᱨᱮᱧ ᱠᱚᱦᱚᱸ ᱠᱚ ᱥᱮᱨᱮᱧᱟ᱾ ᱫᱟᱜ ᱡᱟᱹᱯᱩᱫ ᱮ ᱵᱟᱹᱜᱤ ᱠᱮᱫ ᱞᱩᱠᱷᱤ ᱵᱟᱭ ᱦᱟᱨᱟ ᱞᱮᱱ, 10 ᱢᱟ ᱥᱮᱨᱢᱟᱭ ᱟᱠᱟᱞ ᱠᱮᱫ ᱞᱩᱠᱷᱤ ᱵᱟᱭ ᱦᱟᱨᱟ ᱞᱮᱱ, ᱞᱩᱠᱷᱤ ᱵᱟᱭ ᱦᱟᱨᱟ ᱞᱮᱱ ᱢᱟᱹᱱᱢᱤ ᱡᱤᱣᱤ ᱫᱚ ᱦᱤᱨᱤᱡ ᱯᱟᱹᱥᱤᱨ᱾ ᱫᱟᱜ ᱮ ᱡᱟᱹᱲᱤ ᱠᱮᱜᱼᱟ, ᱞᱩᱠᱷᱤ ᱦᱟᱨᱟᱭᱮᱱᱟ᱾ ᱞᱩᱠᱷᱤ ᱦᱟᱨᱟᱭᱮᱱᱟ, ᱢᱟᱹᱱᱢᱤ ᱡᱤᱣᱤ ᱫᱚ ᱦᱮᱥᱮᱡ ᱥᱮᱠᱮᱡ᱾ ᱞᱩᱜᱩ ᱵᱟᱵᱟ ᱞᱩᱜᱩ ᱟᱭᱳ ᱛᱤᱠᱤᱱ ᱥᱤᱧ ᱧᱤᱫᱟᱹ ᱠᱤᱱ ᱨᱟᱜ ᱠᱮᱜᱼᱟ, ᱢᱟᱹᱱᱢᱤ ᱦᱚᱯᱚᱱ ᱪᱮᱠᱟᱛᱮ ᱫᱷᱟᱹᱨᱛᱤ ᱨᱮᱞᱮ ᱛᱟᱦᱮᱱᱟ? ᱤᱪᱟᱹᱜ ᱯᱤᱲ ᱦᱚᱸ ᱞᱚᱭᱮᱱᱟ, ᱡᱟᱹᱱᱩᱢ ᱯᱤᱲ ᱦᱚᱸ ᱞᱚᱭᱮᱱᱟ, ᱫᱷᱟᱹᱨᱛᱤ ᱜᱚᱴᱟ ᱞᱚᱭᱮᱱᱟ, ᱫᱟᱨᱮ ᱫᱩᱨᱩ ᱠᱚ ᱞᱮᱭᱮᱱᱟ᱾ ᱱᱚᱰᱮ ᱡᱟᱦᱟᱸ ᱥᱟᱨᱡᱚᱢ ᱫᱟᱨᱮ ᱛᱟᱦᱮᱸ ᱠᱟᱱᱟ, ᱚᱱᱟ ᱫᱟᱨᱮ ᱠᱚᱦᱚᱸ ᱱᱤᱛᱚᱜ ᱫᱚ ᱵᱟᱹᱭ ᱵᱟᱹᱭ ᱛᱮ ᱵᱷᱤᱸᱫᱟᱹᱲᱮᱱᱟ᱾ ᱵᱟᱝ ᱫᱚ ᱦᱚᱭ ᱛᱮ, ᱵᱟᱝ ᱫᱚ ᱦᱤᱸᱥᱤᱫ ᱛᱮ, ᱵᱟᱝ ᱫᱚ ᱫᱟᱜ ᱛᱮ, ᱵᱟᱝ ᱫᱚ ᱥᱮᱸᱜᱮᱞ ᱛᱮ᱾ ᱛᱚᱵᱮ ᱚᱱᱟ ᱢᱮᱱᱛᱮ, ᱚᱱᱟ ᱢᱮᱱᱛᱮ ᱦᱚᱲ ᱵᱟᱹᱭ ᱵᱟᱹᱭ ᱛᱮᱵᱚᱱ ᱵᱤᱵᱷᱤ ᱞᱮᱱᱟ, ᱦᱟᱸᱰᱮ ᱱᱟᱰᱮ ᱵᱚᱱ ᱛᱟᱦᱮᱸᱭᱮᱱᱟ᱾ ᱛᱚᱵᱮ ᱚᱱᱛᱮ ᱨᱮ ᱡᱮᱛᱮ ᱦᱚᱲ ᱜᱮ ᱡᱟᱦᱮᱨ ᱜᱟᱲ ᱠᱚᱵᱚᱱ ᱵᱮᱫ ᱟᱠᱟᱣᱟᱱᱟ᱾ ᱱᱤᱛᱚᱜ ᱡᱟᱦᱮᱨ ᱜᱟᱲ ᱠᱚ ᱩᱭᱦᱟᱹᱨᱚᱜ ᱢᱟ, ᱩᱭᱦᱟᱹᱨᱚᱜ ᱢᱟ᱾ ᱢᱮᱱ ᱵᱟᱹᱲᱤᱡ ᱫᱚ ᱵᱟᱭ ᱜᱟᱱᱚᱜᱼᱟ᱾ ᱛᱤᱱᱟᱹᱜ ᱵᱚᱱ ᱥᱮᱵᱟ ᱫᱮᱵᱟᱭᱮᱫ ᱠᱚᱣᱟ᱾ ᱚᱞ ᱯᱟᱲᱦᱟᱣ ᱮᱴᱟᱜ ᱪᱤᱠᱤ ᱛᱮᱵᱚ ᱚᱞᱚᱜ ᱠᱟᱱᱟ, ᱚᱱᱟ ᱢᱮᱱᱛᱮ ᱚᱱᱟ ᱪᱤᱠᱤ ᱨᱮᱭᱟᱜ ᱠᱟᱛᱷᱟ ᱜᱮᱵᱚᱱ ᱨᱚᱲ ᱠᱟᱱᱟ, ᱚᱱᱟ ᱪᱤᱠᱤ ᱨᱮᱭᱟᱜ ᱟᱪᱟᱨ ᱵᱮᱵᱷᱟᱨ, ᱚᱱᱟ ᱪᱤᱠᱤ ᱨᱮᱭᱟᱜ ᱵᱚᱸᱜᱟ ᱵᱩᱨᱩ ᱵᱚᱱ ᱪᱮᱫᱮᱜᱼᱟ, ᱛᱚᱵᱮ ᱟᱵᱚ ᱪᱤᱠᱤ ᱦᱚᱸ ᱵᱟᱵᱚᱱ, ᱟᱵᱚᱣᱟᱜ ᱵᱚᱸᱜᱟ ᱵᱩᱨᱩ, ᱟᱵᱚᱣᱟᱜ ᱡᱟᱦᱟᱸ ᱛᱟᱵᱚ ᱥᱮᱫᱟᱭ ᱦᱟᱯᱲᱟᱢ ᱠᱚᱠᱚ ᱞᱟᱹᱭ ᱦᱚᱴᱚ ᱠᱟᱜ, ᱚᱱᱟ ᱦᱚᱸ ᱵᱟᱵᱚ ᱟᱫᱟ᱾ ᱱᱤᱛᱚᱜ ᱟᱹᱛᱩ ᱫᱤᱥᱚᱢ ᱨᱮ ᱚᱠᱚᱭ ᱵᱚᱸᱜᱟᱜ ᱮ ᱪᱟᱞᱟᱜ ᱠᱟᱱᱟ? ᱱᱟᱭᱠᱮ ᱥᱟᱶᱛᱮ ᱚᱠᱚᱭᱮ ᱪᱟᱞᱟᱜ ᱠᱟᱱᱟ? ᱟᱵᱚ ᱵᱚᱱ ᱵᱟᱰᱟᱭ ᱫᱟᱲᱮᱭᱟᱜᱼᱟ᱾ ᱜᱤᱫᱽᱨᱟᱹ ᱯᱤᱫᱽᱨᱟᱹ ᱠᱚ ᱪᱟᱞᱟᱜ ᱠᱟᱱᱟ, ᱟᱵᱚ ᱵᱚᱱ ᱩᱭᱦᱟᱹᱨᱚᱜᱼᱟ, ᱛᱤᱱᱟᱹᱜ ᱵᱚᱱ ᱪᱟᱞᱟᱜ ᱠᱟᱱᱟ, ᱚᱠᱟ ᱦᱤᱞᱳᱜ ᱡᱟᱦᱮᱨ ᱵᱚᱸᱜᱟᱜ ᱠᱟᱱᱟ, ᱚᱠᱟ ᱦᱤᱞᱳᱜ ᱥᱚᱦᱨᱟᱭᱚᱜ ᱠᱟᱱᱟ, ᱚᱠᱟ ᱦᱤᱞᱳᱜ ᱵᱚᱱ ᱵᱟᱦᱟᱜ ᱠᱟᱱᱟ, ᱛᱤᱱᱟᱹᱜ ᱵᱚᱱ ᱡᱟᱣᱨᱟᱜ ᱠᱟᱱᱟ᱾ ᱦᱚᱸ, ᱮᱱᱮᱡ ᱥᱮᱨᱮᱧ ᱡᱚᱦᱚᱜ ᱵᱚᱱ ᱡᱟᱣᱨᱟᱜ ᱠᱟᱱᱟ, ᱠᱤᱱᱛᱩ ᱵᱚᱸᱜᱟ ᱵᱩᱨᱩ ᱨᱮᱫᱚ ᱵᱟᱵᱚ ᱡᱟᱣᱨᱟᱜ ᱠᱟᱱᱟ᱾ ᱛᱚᱵᱮ ᱤᱧ ᱵᱚᱭᱦᱟ ᱠᱚᱧ ᱩᱭᱦᱟᱹᱨ ᱵᱚᱱᱟ, ᱦᱮᱸ, ᱵᱚᱭᱦᱟ ᱠᱚᱧ ᱩᱭᱦᱟᱹᱨ ᱵᱚᱱᱟ, ᱵᱚᱭᱦᱟ ᱠᱚᱧ ᱩᱭᱦᱟᱹᱨ ᱵᱚᱱᱟ᱾ ᱛᱚ ᱟᱵᱚ ᱡᱟᱦᱟᱸ ᱜᱮ ᱱᱤᱛᱚᱜ ᱫᱷᱟᱹᱨᱛᱤ ᱨᱮ ᱢᱮᱱᱟᱜ ᱵᱚᱱᱟ, ᱟᱹᱛᱩ ᱫᱤᱥᱚᱢ ᱨᱮ ᱡᱟᱦᱟᱸ ᱟᱵᱚᱣᱟᱜ ᱡᱟᱦᱮᱨ ᱜᱟᱲ ᱠᱚ ᱢᱮᱱᱟᱜᱼᱟ, ᱡᱟᱦᱟᱸ ᱫᱟᱨᱮ ᱠᱚ ᱛᱟᱵᱚ ᱵᱟᱹᱭ ᱵᱟᱹᱭ ᱛᱮ ᱵᱷᱤᱸᱫᱟᱹᱲ ᱟᱠᱟᱱᱟ, ᱵᱟᱠᱷᱟᱱ ᱚᱠᱟ ᱠᱟᱨᱚᱱ ᱛᱮ ᱪᱚ ᱛᱟᱵᱚ ᱱᱤᱛᱚᱜ ᱡᱟᱦᱮᱨ ᱜᱟᱲ ᱠᱚ ᱛᱟᱵᱚᱱ ᱩᱱᱟᱹᱜ ᱜᱚᱢᱮᱲ ᱵᱟᱝ ᱵᱩᱡᱷᱟᱹᱜ ᱠᱟᱱᱟ, ᱫᱟᱨᱮ ᱠᱚᱵᱚ ᱨᱚᱦᱚᱭᱟ᱾ ᱥᱚᱨᱠᱟᱨ ᱦᱚᱛᱮᱛᱮ ᱵᱟᱵᱚ ᱨᱚᱦᱚᱭᱟ, ᱛᱚᱵᱮ ᱟᱵᱚ ᱛᱮᱜᱮ ᱥᱚᱨᱠᱟᱨ ᱴᱷᱮᱱ ᱵᱚᱱ ᱱᱟᱨᱟ ᱱᱮᱦᱚᱨᱟ, ᱛᱚᱵᱮ ᱟᱵᱚ ᱛᱮ ᱨᱮᱦᱚᱸ ᱟᱵᱚ ᱪᱮᱫ ᱞᱮᱠᱟ ᱵᱟᱲᱜᱮ ᱵᱚᱱ ᱮᱴᱮᱫᱮᱜᱼᱟ, ᱚᱱᱠᱟ ᱜᱮᱛᱚ ᱡᱟᱦᱟᱱᱟᱜ ᱫᱟᱨᱮ ᱠᱚ ᱮᱢᱟᱱ ᱟᱹᱜᱩ ᱠᱟᱛᱮ ᱵᱟᱲᱜᱮ, ᱟᱵᱚᱣᱟᱜ ᱡᱟᱦᱮᱨ ᱜᱟᱲ ᱵᱚ ᱮᱴᱮᱫᱟ ᱟᱨ ᱫᱟᱨᱮ ᱠᱚᱵᱚᱱ ᱨᱚᱦᱚᱭ ᱡᱚᱝᱟ᱾ ᱱᱤᱛᱚᱜ ᱡᱟᱦᱟᱸ ᱞᱮᱠᱟ ᱥᱚᱨᱠᱟᱨ ᱱᱤᱛᱚᱜ ᱯᱩᱨᱟᱹ ᱯᱨᱤᱛᱷᱤᱵᱤ ᱨᱤᱱ ᱡᱟᱦᱟᱸ ᱜᱮ ᱣᱟᱨᱞᱰ ᱜᱞᱳᱵᱟᱞ ᱣᱟᱨᱢᱤᱝ ᱠᱚ ᱢᱮᱛᱟᱜ ᱠᱟᱱᱟ ᱤᱝᱞᱤᱥ ᱛᱮ, ᱟᱫᱚ ᱤᱧ ᱫᱚ ᱜᱚᱴᱟ ᱜᱤᱧ ᱢᱮᱛᱟ ᱠᱚᱣᱟ, ᱱᱤᱛᱚᱜ ᱜᱞᱳᱵᱟᱞ ᱣᱟᱨᱢᱤᱝ ᱵᱟᱠᱷᱨᱟ ᱦᱚᱲ ᱠᱚ ᱨᱟᱜᱮᱜᱼᱟ, ᱦᱚᱲ ᱠᱚ ᱩᱭᱦᱟᱹᱨᱮᱜᱼᱟ, ᱛᱚᱵᱮ ᱟᱞᱮ ᱟᱹᱫᱤᱵᱟᱹᱥᱤ ᱫᱚ ᱥᱮᱫᱟᱭ ᱠᱷᱚᱱ ᱞᱮ ᱵᱟᱰᱟᱭ ᱞᱮᱜᱼᱟ᱾ ᱚᱱᱟ ᱠᱷᱟᱹᱛᱤᱨ ᱫᱟᱨᱮ ᱵᱩᱨᱩ ᱫᱚᱞᱮ ᱵᱚᱸᱜᱟ ᱟᱠᱚ ᱛᱟᱦᱮᱸᱫ, ᱫᱟᱨᱮ ᱵᱩᱨᱩ ᱫᱚ ᱟᱞᱮ ᱫᱚ ᱵᱟᱞᱮ ᱢᱟᱜᱟ᱾ ᱟᱨ ᱫᱟᱨᱮ ᱵᱩᱨᱩ ᱫᱚᱞᱮ ᱵᱚᱸᱜᱟᱭᱟ, ᱪᱮᱠᱟᱛᱮ ᱩᱱᱤ ᱫᱚ ᱟᱭᱳ ᱛᱟᱞᱮ, ᱵᱟᱵᱟ ᱛᱟᱞᱮ, ᱡᱚᱢᱟᱜ ᱧᱩᱣᱟᱜ, ᱚᱲᱟᱜ ᱫᱩᱣᱟᱹᱨᱤᱡ, ᱡᱮᱛᱮ ᱨᱤᱱᱤᱡ ᱜᱮ ᱩᱱᱤ ᱜᱮ, ᱩᱱᱤ ᱜᱮ ᱛᱟᱞᱮ ᱟᱹᱥᱩᱞᱮ᱾ ᱱᱩᱱᱟᱹᱜ ᱦᱚᱲ ᱱᱚᱰᱮ ᱵᱚ ᱡᱟᱣᱨᱟ ᱟᱠᱟᱱᱟ, ᱢᱚᱭᱩᱨᱵᱷᱚᱸᱡᱽ ᱠᱚᱨᱮ ᱵᱚᱱ ᱪᱟᱞᱟᱜᱼᱟ, ᱟᱵᱚ ᱡᱟᱱᱩᱣᱟᱨᱤ ᱨᱮᱫᱚ ᱱᱚᱝᱠᱟᱱ ᱱᱚᱝᱠᱟᱱ ᱦᱚᱲ ᱜᱮᱠᱚ ᱡᱟᱣᱨᱟ, ᱢᱮᱱᱟ ᱠᱚ, "ᱟᱯᱮ ᱦᱚᱸ ᱯᱩᱞᱤᱥ ᱵᱟᱹᱱᱩᱜ ᱠᱚᱣᱟ?" ᱢᱮᱱᱠᱷᱟᱱ ᱟᱞᱮ ᱫᱚ ᱯᱩᱞᱤᱥ ᱫᱚ ᱵᱟᱹᱱᱩᱜ ᱠᱚᱣᱟ᱾ ᱱᱤᱛᱚᱜ ᱟᱵᱚᱭᱤᱡ MLA ᱢᱮᱱᱮᱫ ᱛᱟᱦᱮᱱᱟᱭ, "ये समस्या के स्वरूप नहीं, समाधान के स्वरूप बनना चाहिए।" हम समाधान के स्वरूप हैं, हम समस्या नहीं करते हैं, नहीं उपजाते हैं। ये शांत स्वरूप है, ये आनंद स्वरूप है, ये प्रेम स्वरूप है। आदिवासी लोग शांत स्वरूप है, शांत उनका स्वभाव है। ये प्रेम स्वरूप है, आनंद स्वरूप है। आप कोई भी आदिवासी को सुबह जैसे खिलखिला हंसते हुए चेहरा देखे, नूरानी चेहरा देखेंगे, ऐसे ही शाम को भी, क्योंकि वो खुश रहते हैं। उसमें वो विश्वास करते हैं। ᱚᱱᱟ ᱢᱮᱱᱛᱮ ᱵᱚᱭᱦᱟ ᱟᱨ ᱵᱩᱦᱤᱱ ᱠᱚ ᱡᱮᱛᱮ ᱠᱚᱜᱮ, ᱱᱚᱰᱮ ᱢᱟ ᱟᱹᱰᱤ ᱜᱟᱱ ᱠᱟᱛᱷᱟ ᱜᱟᱭ ᱜᱟᱞᱚᱪᱚᱜᱼᱟ᱾ ᱟᱵᱚ ᱚᱠᱟ ᱠᱷᱚᱱ ᱵᱚ ᱦᱮᱡ ᱮᱱᱟ, ᱪᱮᱫ ᱞᱮᱠᱟ ᱠᱟᱹᱦᱱᱤ ᱠᱚ, ᱛᱷᱩᱛᱤ ᱠᱚ, ᱟᱹᱰᱤ ᱟᱹᱰᱤ ᱪᱮᱦᱨᱟ ᱪᱮᱦᱨᱟ ᱠᱟᱛᱷᱟ ᱠᱚ ᱜᱟᱯᱟᱞᱢᱟᱨᱟᱣ ᱢᱟ᱾ ᱫᱮᱥ ᱫᱩᱱᱤᱭᱟᱹ ᱨᱮ ᱪᱮᱠᱟᱛᱮ ᱱᱚᱣᱟ ᱛᱟᱵᱚ ᱟᱵᱚᱣᱟᱜ ᱟᱭᱰᱮᱱᱴᱤᱴᱤ, ᱚᱞᱚᱜ ᱟᱵᱚ, ᱯᱟᱲᱦᱟᱣ ᱟᱵᱚ, ᱤᱝᱞᱤᱥ ᱛᱮ, ᱦᱤᱱᱫᱤ ᱛᱮ, ᱟᱨ ᱡᱟᱦᱟᱸ ᱜᱮ ᱥᱚᱝᱥᱠᱨᱤᱛ ᱛᱮ, ᱡᱟᱦᱟᱸ ᱜᱮ ᱵᱚᱱ, ᱡᱟᱨᱢᱟᱱᱤ, ᱡᱟᱯᱟᱱ, ᱡᱟᱦᱟᱸ ᱛᱮᱵᱚᱱ ᱯᱟᱲᱦᱟᱣ ᱫᱟᱲᱮᱭᱟᱜᱼᱟ, ᱛᱚᱵᱮ ᱟᱵᱚᱣᱟᱜ ᱨᱚᱲ ᱫᱚ ᱵᱟᱵᱚ ᱦᱤᱲᱤᱧᱟ᱾ ᱚᱱᱟ ᱛᱮᱠᱚ ᱢᱮᱱᱟ ᱡᱮ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱥᱟᱦᱮᱵ ᱠᱚᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱤᱠᱷᱟᱹᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱡᱟᱱᱟᱢ ᱨᱚᱲ ᱛᱮ ᱨᱚᱲ ᱯᱮ, ᱡᱟᱱᱟᱢ ᱨᱚᱲ ᱛᱮᱦᱚᱸ ᱚᱞ ᱯᱮ᱾ ᱪᱮᱠᱟᱛᱮ? ᱚᱱᱟ ᱛᱮᱫᱚ ᱟᱵᱚᱣᱟᱜ ᱪᱤᱱᱦᱟᱹ ᱠᱟᱱᱟ᱾ ᱵᱟᱹᱵᱩ ᱜᱤᱫᱽᱨᱟᱹᱭ ᱢᱮᱱᱮᱜᱼᱟ, ᱟᱵᱚ ᱞᱮᱠᱟᱱ ᱥᱟᱹᱲᱤ, ᱤᱧ ᱫᱚ ᱥᱮᱫᱟᱭ ᱠᱷᱚᱱ ᱜᱮ ᱱᱚᱝᱠᱟᱱ ᱜᱤᱭᱟᱹᱧ᱾ ᱪᱮᱠᱟᱛᱮ ᱟᱹᱵᱤᱱ ᱱᱟᱜᱟᱞᱮᱱᱰ ᱪᱟᱞᱟᱜ ᱵᱤᱱ, ᱢᱚণᱤᱯᱩᱨ ᱪᱟᱞᱟᱜ ᱵᱤᱱ, ᱟᱥᱟᱢ ᱪᱟᱞᱟᱜ ᱵᱤᱱ, ᱩᱱᱠᱩ ᱫᱚ ᱟᱠᱚᱣᱟᱜ ᱦᱚᱨᱚᱜ ᱵᱟᱸᱫᱮ ᱫᱚ ᱵᱟᱠᱚ ᱵᱟᱹᱜᱤᱭᱟ᱾ ᱞᱟᱡᱟᱣ ᱫᱚ ᱪᱮᱫᱟᱜ ᱮᱢ ᱞᱟᱡᱟᱜ? ᱤᱧᱟᱹᱜ ᱡᱟᱹᱛᱤ ᱠᱷᱟᱹᱛᱤᱨ, ᱤᱧᱟᱹᱜ ᱫᱷᱚᱨᱚᱢ ᱠᱷᱟᱹᱛᱤᱨ, ᱚᱱᱟ ᱠᱷᱟᱹᱛᱤᱨ ᱢᱮᱱᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱᱟᱜ ᱥᱮᱨᱮᱧ ᱞᱮᱠᱤᱱ ᱚᱞ ᱟᱠᱟᱫ ᱟᱹᱰᱤ ᱱᱟᱯᱟᱭ ᱜᱮ, ᱡᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱚᱱᱟᱛᱮ ᱟᱵᱚ ᱡᱩᱫᱤ ᱟᱵᱚᱣᱟᱜ ᱜᱮ ᱵᱚᱱ ᱦᱤᱨᱠᱷᱟᱹᱣᱟᱜᱼᱟ, ᱟᱵᱚ ᱟᱵᱚᱣᱟᱜ ᱜᱮ ᱵᱟᱵᱚᱱ ᱥᱟᱵᱟ, ᱮᱴᱟᱜ ᱦᱚᱲ ᱫᱚ ᱛᱤᱱᱟᱹᱜ? ᱚᱱᱟ ᱠᱷᱟᱹᱛᱤᱨ ᱟᱢᱟᱜ ᱚᱲᱟᱜ ᱡᱩᱫᱤ ᱵᱮᱱᱟᱣ ᱞᱟᱹᱜᱤᱫ ᱫᱚ ᱟᱨ ᱢᱤᱫ ᱦᱚᱲ ᱵᱟᱭ ᱦᱤᱡᱩᱜᱼᱟ᱾ ᱟᱢᱟᱜ ᱚᱲᱟᱜ ᱨᱮ ᱪᱮᱫ ᱪᱤᱠᱟᱹ ᱟᱠᱟᱱᱟ, ᱮᱴᱟᱜ ᱦᱚᱲ ᱫᱚ ᱵᱟᱭ ᱦᱤᱡᱩᱜᱼᱟ᱾ ᱟᱹᱵᱤᱱ ᱜᱮ ᱧᱮᱞ ᱦᱩᱭ ᱟᱵᱤᱱᱟ᱾ ᱟᱢᱟᱜ ᱡᱟᱹᱛᱤ, ᱟᱢᱟᱜ ᱫᱷᱚᱨᱚᱢ, ᱟᱢᱟᱜ ᱥᱟᱶᱛᱟ, ᱟᱢᱟᱜ ᱥᱟᱶᱦᱮᱫ ᱟᱢ ᱜᱮ ᱧᱮᱞ ᱢᱮ᱾ ᱱᱚᱰᱮ ᱱᱚᱣᱟ ᱟᱯᱮ ᱠᱚ ᱟᱨ ᱪᱟᱸᱫᱚ ᱵᱚᱸᱜᱟ ᱫᱟᱭᱟᱛᱮ ᱱᱚᱣᱟ ᱴᱷᱟᱶ ᱨᱮ ᱛᱤᱱ ᱠᱷᱚᱱᱟᱜ ᱤᱧ ᱦᱮᱡ ᱮᱱᱟ, ᱟᱵᱚ ᱠᱚ ᱪᱮᱫ ᱞᱮᱠᱟ ᱨᱮᱵᱚ ᱨᱟᱠᱟᱵ, ᱟᱵᱚ ᱫᱚ ᱵᱟᱝᱟ, ᱡᱟᱦᱟᱸᱭ ᱜᱮ ᱟᱹᱫᱤᱵᱟᱹᱥᱤ ᱢᱮᱱᱟᱜ ᱠᱚᱣᱟ, ᱟᱹᱰᱤ ᱜᱟᱱ ᱟᱹᱫᱤᱵᱟᱹᱥᱤ, ᱡᱷᱟᱲᱠᱷᱚᱸᱰ ᱨᱮ 32 ᱯᱨᱚᱠᱟᱨ ᱟᱹᱫᱤᱵᱟᱹᱥᱤ, ᱚᱱᱠᱟ ᱜᱮ ᱳᱰᱤᱥᱟ ᱨᱮ 62, ᱢᱟᱱᱮ 62 ᱞᱮᱠᱟᱱ ᱟᱹᱫᱤᱵᱟᱹᱥᱤ, ᱡᱮᱛᱮ ᱟᱹᱫᱤᱵᱟᱹᱥᱤ, ᱟᱫᱷᱟᱱ ᱫᱚ ᱚᱞ ᱛᱟᱵᱚ ᱢᱮᱱᱟᱜᱼᱟ, ᱟᱫᱷᱟᱱ ᱫᱚ ᱠᱷᱟᱹᱞᱤ ᱨᱚᱲ ᱥᱩᱢᱩᱝ ᱛᱟᱵᱚ ᱢᱮᱱᱟᱜᱼᱟ᱾ ᱛᱚᱵᱮ ᱟᱹᱫᱤᱵᱟᱹᱥᱤ ᱠᱚᱣᱟᱜ ᱪᱮᱫ ᱞᱮᱠᱟ ᱩᱛᱷᱟᱹᱱ ᱦᱩᱭᱩᱜᱼᱟ, ᱚᱱᱟ ᱠᱷᱟᱹᱛᱤᱨ ᱟᱹᱫᱤᱵᱟᱹᱥᱤ यूनिवर्सिटी में डिमांड, प्राइम मिनिस्टर से मैंने डिमांड किया था, उन्होंने शायद क्लिक किए हैं, उन्होंने भेजे स्टेट गवर्नमेंट को, स्टेट गवर्नमेंट है अभी वहाँ जगह लोकेट कर रहे हैं, शायद लोकेट किए हैं, कुछ दिन के बाद वो काम शुरू होगा। उनका संस्कृति, उनका भाषा, उनका परंपरा को सिक्योर करने के लिए और उनको विकास करने के लिए, डेवलप करने के लिए बहुत सारा जरूरत है, क्योंकि आदिवासी मूलवासी है। अभी हर कोई शरीर खराब होने से कहते हैं कि हर्बल लो, हर्बल, हर्बल ट्रीटमेंट से साइड इफेक्ट नहीं होता। और हर्बल कॉन्सेप्ट किसका है? ये आदिवासियों का। अभी हर कोई उसको लेते हैं, उसको अडॉप्ट करते हैं। इसीलिए रिसर्च करना चाहिए, ये शुरुआती कहाँ है, कैसे किए। इनके पास बहुत सारा ऐसा चीज है जो वर्ल्ड में किसी के पास नहीं है। सेमिनार होना चाहिए आदिवासियों के लिए, इनके डेवलपमेंट के लिए सोचना चाहिए। इनके अंदर इतना पोटेंशियलिटीज है। आज भी आप गांव-गांव घूमेंगे, देखेंगे कि मैं एक स्पोर्ट्स हॉस्टल गई थी, 100% वहाँ स्पोर्ट्स हॉस्टल में आदिवासी छात्राएं रहते हैं। वो क्या-क्या करते हैं। आज झारखंड आदिवासी कोई खेल कूद में वो ही आगे हैं, लेकिन केवल खेल कूद में नहीं है, पढ़ाई में भी वो अच्छा कर सकते हैं, लेकिन हम लोगों को थोड़ा मेहनत की ज़रूरत है, थोड़ा साधन वहाँ उपलब्ध कराने की ज़रूरत है। ये बहुत मैं धन्यवाद देना चाहती हूँ अपना अमर बाउरी जी को। मैं उनसे बहुत बार बात किया कि ऐसे ऐसे बहुत ऐसे लोग हैं, ये आस्था का ये आधार है, ये इतिहास है उनका, आदिवासियों का। ये बहुत लोग जा नहीं पाते 9 किलोमीटर, क्योंकि ये इतना अप है, इसीलिए यहाँ रोप वायर का ये व्यवस्था करें। इनका धार्मिक स्थल भी ऐसे खराब ना हो और स्टेप भी बढ़ाना चाहिए। दोनों तरीके से इसको डेवलपमेंट करना चाहिए। मैं धन्यवाद करना चाहती हूँ। यहाँ पर 5 करोड़ रुपया दिया गया था, डेवलपमेंट काम अभी अंडर कंस्ट्रक्शन है, चालू है। और भी अभी इस प्रोग्राम के लिए कुछ मदद किए थे, 10 लाख रुपया, मुझे लगता है और भी ये करेंगे। ये तो शुरुआती है। ये गवर्नमेंट बहुत सारा करना चाहते हैं। मुझे लगता है हम लोगों को भी ये गवर्नमेंट के ऊपर, क्योंकि हम लोगों को भी प्रयास करना चाहिए, अपने आप भी थोड़ा प्रयास करना चाहिए, हम कैसे ऊपर उठें। ᱟᱵᱚᱨᱮᱱ ᱜᱤᱫᱽᱨᱟᱹ ᱠᱚ ᱟᱫᱷᱟ ᱞᱟᱡ ᱵᱚᱱ ᱡᱚᱢᱟ, ᱠᱚᱢ ᱵᱚᱱ ᱡᱚᱢᱟ, ᱮᱱᱦᱚᱸ ᱜᱤᱫᱽᱨᱟᱹ ᱫᱚ ᱥᱠᱩᱞ ᱫᱚᱵᱚ ᱵᱷᱮᱡᱟ ᱠᱚᱣᱟ, ᱯᱟᱲᱦᱟᱣ ᱦᱚᱪᱚ ᱠᱚᱣᱟ ᱵᱚ᱾ ᱢᱮᱱᱟ ᱠᱚ ᱪᱟᱹᱠᱨᱤ ᱢᱟ ᱵᱟᱭ ᱧᱟᱢᱚᱜ ᱠᱟᱱᱟ᱾ ᱪᱟᱹᱠᱨᱤ ᱧᱟᱢᱮᱱ ᱵᱟᱝ ᱧᱟᱢᱮᱱ, ᱚᱱᱟ ᱛᱮᱠᱚ ᱢᱮᱱᱟ ᱚᱞ ᱦᱚᱸᱵᱚ ᱚᱞᱚᱜᱼᱟ, ᱠᱟᱹᱢᱤ ᱦᱚᱸᱵᱚᱱ ᱠᱟᱹᱢᱤᱭᱟ, ᱛᱚᱵᱮ ᱮᱱᱟᱝ ᱟᱹᱯᱟᱹᱥᱩᱞ ᱦᱚᱨ ᱵᱚᱱ ᱯᱟᱸᱡᱟ ᱧᱟᱢᱟ᱾ ᱚᱞᱚᱜᱼᱟ ᱵᱚ ᱵᱩᱫᱷᱤ ᱛᱮ, ᱠᱟᱹᱢᱤᱭᱟ ᱵᱚ ᱫᱟᱲᱮ ᱫᱚᱞ ᱛᱮ, ᱛᱚᱵᱮ ᱮᱱᱟᱝ ᱡᱟᱹᱛᱤ ᱛᱟᱵᱚᱱ ᱥᱟᱨᱟ ᱨᱟᱠᱟᱵᱼᱟ᱾ ᱟᱵᱚ ᱡᱩᱫᱤ ᱢᱤᱫ ᱛᱤ ᱛᱮ ᱱᱟᱦᱮᱞ, ᱢᱤᱫ ᱛᱤ ᱛᱮ ᱵᱩᱦᱤ, ᱮᱱ ᱮᱱᱟᱝ ᱟᱵᱚ ᱵᱚᱱ ᱩᱛᱱᱟᱹᱜᱼᱟ᱾ ᱠᱷᱟᱹᱞᱤ ᱤᱧᱤᱧ ᱢᱟᱨᱟᱝ ᱮᱱᱟ ᱵᱟᱝ ᱦᱩᱭᱩᱜᱼᱟ᱾ ᱥᱮᱫᱟᱭ ᱟᱞᱮ ᱵᱩᱰᱷᱤ ᱟᱭᱳ ᱢᱮᱱᱟ, ᱪᱮᱫ ᱮᱢ ᱢᱮᱱᱟ, ᱟᱢᱟᱜ ᱚᱲᱟᱜ ᱮᱢ ᱡᱚᱜ ᱥᱟᱯᱷᱟ ᱠᱮᱫ ᱛᱮ ᱢᱮᱱᱟᱢ ᱟᱹᱛᱩ ᱜᱚᱴᱟ ᱥᱟᱯᱷᱟᱭᱮᱱᱟ? ᱟᱹᱛᱩ ᱡᱮᱛᱮ ᱥᱟᱯᱷᱟᱭ ᱢᱮ, ᱮᱱ ᱮᱱᱟᱝ ᱮᱢ ᱢᱮᱛᱟᱢ ᱢᱚᱰᱮᱞ ᱵᱷᱤᱞᱮᱡᱽ᱾ ᱤᱧ ᱫᱚ ᱥᱠᱩᱞ ᱠᱷᱚᱱᱤᱧ ᱦᱤᱡᱩᱜᱼᱟ, ᱯᱩᱠᱷᱨᱤ ᱨᱮ ᱫᱟᱹᱛᱟᱹᱱᱤ ᱠᱚᱠᱚ ᱜᱤᱰᱤ ᱠᱟᱜ, ᱡᱚᱜ ᱵᱟᱲᱟ ᱧᱚᱜᱟᱹᱧ ᱠᱟᱹᱴᱤᱡ, ᱟᱨ ᱮᱱᱠᱟᱛᱮᱧ ᱩᱢᱩᱜᱼᱟ᱾ ᱟᱫᱚ ᱪᱮᱫ ᱮᱢ ᱢᱮᱱᱟ, ᱱᱚᱣᱟ ᱫᱚ ᱥᱟᱯᱷᱟ ᱜᱚᱫ ᱠᱮᱜᱼᱟ? ᱵᱟᱝ ᱦᱩᱭᱩᱜᱼᱟ᱾ ᱡᱮᱛᱮ ᱪᱷᱩᱴᱟᱹᱜ ᱟᱵᱚ, ᱡᱮᱛᱮ ᱠᱚᱛᱮ ᱜᱮ, ᱥᱚᱨᱠᱟᱨ ᱪᱮᱛᱟᱱ ᱨᱮᱫᱚ ᱵᱟᱝ ᱦᱩᱭᱩᱜ, ᱟᱵᱚ ᱦᱚᱸᱵᱚᱱ ᱪᱷᱩᱴᱟᱹᱣ ᱞᱮᱱᱟ᱾ अपने लिए किया तो क्या किया? दूसरों के लिए भी करना चाहिए, जरूरतमंदों के लिए भी सोचना चाहिए। ᱤᱧ ᱥᱚᱨᱠᱟᱨᱟᱜ ᱫᱟᱲᱮ ᱛᱤᱧ ᱫᱟᱲᱮᱭᱮᱱᱟ, ᱱᱤᱛᱚᱜ ᱫᱚ ᱱᱟᱱᱟᱝ ᱤᱧ ᱨᱟᱠᱟᱵ ᱮᱱᱟ, ᱱᱟᱝ ᱚᱯᱷᱤᱥᱟᱨ ᱮᱱᱟᱹᱧ, ᱱᱟᱦᱟ ᱮᱱᱟᱹᱧ, ᱱᱟᱦᱟ ᱮᱱᱟᱹᱧ, ᱛᱚᱵᱮ ᱤᱧ ᱪᱮᱫ ᱤᱧ ᱪᱮᱠᱟ ᱠᱮᱜᱼᱟ? ᱤᱧ ᱡᱟᱦᱟᱸᱭ ᱨᱮᱸᱜᱮᱡ ᱨᱟᱵᱟᱝ ᱦᱚᱲ ᱞᱟᱹᱜᱤᱫ ᱤᱧ ᱪᱮᱫ ᱤᱧ ᱠᱟᱹᱢᱤ ᱠᱮᱜᱼᱟ? ᱢᱤᱫ ᱦᱚᱲᱤᱧ ᱥᱟᱦᱟᱡᱽᱡᱚ ᱠᱮᱫᱮᱭᱟ, ᱵᱟᱨ ᱦᱚᱲ, ᱯᱮ ᱦᱚᱲ, ᱛᱤᱱᱟᱹᱜ ᱦᱚᱲᱤᱧ ᱱᱚᱝᱠᱟ ᱫᱩᱠ ᱫᱚᱨᱭᱟ ᱠᱷᱚᱱᱟᱜ ᱤᱧ ᱚᱣᱟᱨ ᱠᱮᱫ ᱠᱚᱣᱟ, ᱵᱟᱠᱷᱟᱱ ᱛᱤᱱᱟᱹᱜ ᱦᱚᱲᱤᱧ ᱥᱩᱛᱩᱜ ᱠᱮᱫ ᱠᱚᱣᱟ, ᱛᱤᱱᱟᱹᱜ ᱦᱚᱲᱤᱧ ᱟᱹᱭᱩᱨ ᱠᱮᱫ ᱠᱚᱣᱟ? ᱩᱭᱦᱟᱹᱨᱚᱜ ᱢᱟ᱾ ᱡᱩᱫᱤ ᱵᱟᱵᱚ ᱩᱭᱦᱟᱹᱨ ᱟᱠᱟᱫ, ᱛᱮᱦᱮᱧ ᱠᱷᱚᱱ ᱩᱭᱦᱟᱹᱨ ᱢᱟ᱾ ᱟᱹᱰᱤ ᱨᱟᱹᱥᱠᱟᱹ ᱥᱮᱞᱮᱫ ᱛᱮᱦᱮᱧ ᱟᱯᱮ ᱠᱚ ᱛᱟᱞᱟᱨᱮ ᱢᱤᱫ ᱜᱷᱟᱹᱲᱤ ᱛᱟᱦᱮᱱ ᱨᱮᱭᱟᱜ ᱡᱚ ᱫᱟᱣ ᱱᱩᱠᱩ ᱠᱚᱢᱤᱴᱤ ᱨᱤᱱ ᱠᱚᱲᱟ ᱠᱚᱠᱚ ᱮᱢ ᱟᱠᱟᱫᱤᱧᱟ, ᱚᱱᱟ ᱢᱮᱱᱛᱮ ᱟᱹᱰᱤ ᱟᱹᱰᱤ ᱥᱟᱨᱦᱟᱣ ᱤᱧ ᱮᱢᱟ ᱠᱚᱣᱟ᱾ ᱢᱟ ᱛᱚᱵᱮ ᱡᱚᱛᱚ ᱠᱚᱜᱮ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ᱾